ᱯᱳᱭᱞᱳ ᱨᱮ ᱥᱟᱱᱟᱢ ᱠᱚ ᱡᱚᱦᱟᱨ, ᱥᱟᱱᱟᱢ ᱠᱚ ᱱᱚᱣᱟ ᱛᱮᱦᱮᱧᱟᱜ ᱱᱚᱣᱟ ᱪᱟᱹᱣᱰᱤ ᱦᱟᱴ ᱵᱟᱠᱷᱨᱟ ᱥᱟᱱᱟᱢ ᱠᱚ ᱥᱟᱹᱜᱩᱱ ᱫᱟᱨᱟᱢ᱾ ᱟᱹᱞᱤᱧ ᱫᱚ ᱛᱮᱦᱮᱧ ᱫᱚ ᱪᱟᱹᱣᱰᱤ ᱦᱟᱴ ᱞᱤᱧ ᱥᱮᱱᱚᱜ ᱠᱟᱱᱟ, ᱢᱮᱱ ᱫᱚ ᱥᱩᱨ ᱨᱮᱜᱮ ᱢᱤᱫ ᱦᱟᱴ ᱦᱩᱭᱩᱜ ᱠᱟᱱᱟ, ᱥᱟᱠᱨᱟᱛ ᱦᱟᱴ ᱢᱮᱱᱛᱮ ᱦᱚᱸᱠᱚ ᱢᱮᱛᱟᱜ ᱠᱟᱱᱟ, ᱪᱟᱹᱣᱰᱤ ᱦᱟᱴ ᱢᱮᱱᱛᱮ ᱦᱚᱸᱠᱚ ᱢᱮᱛᱟᱜ ᱠᱟᱱᱟ᱾ ᱛᱮᱦᱮᱧ ᱫᱚ ᱡᱮᱦᱮᱛᱩ ᱟᱞᱮ ᱥᱮᱫ ᱫᱚᱞᱮ ᱪᱟᱹᱣᱰᱤᱜ ᱠᱟᱱᱟ, ᱟᱨ ᱡᱤᱞ ᱠᱚ, ᱦᱟᱹᱠᱩ ᱠᱚ, ᱪᱤᱞᱤ ᱠᱚ ᱦᱟᱸᱜ ᱛᱟᱦᱞᱮ ᱞᱤᱧ ᱦᱟᱴ ᱠᱚᱣᱟ, ᱠᱷᱟᱹᱡᱟᱹᱲᱤ, ᱛᱟᱵᱮᱱ, ᱴᱩᱠᱩᱡ, ᱛᱟᱯᱚᱨᱮ ᱠᱟᱨᱟᱦᱤ, ᱛᱟᱯᱚᱨᱮ, ᱦᱮᱸ? ᱦᱟᱴᱟᱜ, ᱛᱟᱯᱚᱨᱮ ᱞᱮᱴᱚ, ᱞᱮᱴᱚ᱾ ᱞᱮᱴᱚ ᱫᱚ ᱵᱟᱝᱟ, ᱞᱮᱴᱚ ᱫᱚᱵᱚ ᱪᱚᱸᱫᱟᱭ ᱫᱚ᱾ ᱞᱮᱴᱚ ᱫᱚᱵᱚᱱ ᱪᱚᱸᱫᱟᱭᱟ ᱵᱟ? ᱟᱪᱪᱷᱟ, ᱛᱚᱵᱮ ᱤᱭᱟᱹ ᱯᱤᱴᱷᱟᱹ ᱠᱚᱦᱚᱸ ᱞᱤᱧ, ᱟᱫᱚ? ᱯᱤᱴᱷᱟᱹ ᱠᱚᱦᱚᱸ ᱪᱚᱸᱫᱟᱜᱼᱟ᱾ ᱯᱤᱴᱷᱟᱹ ᱦᱚᱸ ᱪᱚᱸᱫᱟᱜᱼᱟ? ᱦᱳᱭ᱾ ᱪᱮᱫ ᱛᱚᱵᱮ ᱞᱟᱝ ᱟᱹᱜᱩᱭᱟ? ᱛᱚᱵᱮ ᱡᱤᱞ ᱦᱚᱸᱞᱟᱝ ᱪᱚᱸᱫᱟᱭᱟ, ᱵᱟᱞᱟᱝ ᱟᱹᱜᱩᱭᱟ? ᱡᱤᱞ ᱫᱚ ᱞᱟᱝ ᱟᱹᱜᱩ ᱠᱟᱛᱮ ᱞᱟᱝ ᱪᱚᱸᱫᱟᱭᱟ᱾ ᱚ, ᱡᱤᱞ ᱫᱚ ᱟᱹᱜᱩ ᱠᱟᱛᱮ ᱪᱚᱸᱫᱟ ᱦᱩᱭᱩᱜᱼᱟ? ᱦᱳᱭ᱾ ᱟᱪᱪᱷᱟ, ᱞᱮᱴᱚ ᱯᱤᱴᱷᱟᱹ ᱠᱚᱫᱚ ᱦᱟᱴ ᱨᱮ ᱪᱚᱸᱫᱟ ᱦᱩᱭᱩᱜᱼᱟ? ᱞᱮᱴᱚ ᱯᱤᱴᱷᱟᱹ ᱠᱚᱫᱚ ᱵᱟᱝᱟ, ᱚᱲᱟᱜ ᱨᱮ᱾ ᱡᱤᱞ ᱛᱮᱢ ᱟᱹᱜᱩᱭᱟ, ᱞᱮᱴᱚ ᱠᱚ ᱵᱮᱱᱟᱣ ᱦᱩᱭᱩᱜᱼᱟ ᱚᱲᱟᱜ ᱨᱮᱜᱮ᱾ ᱟᱪᱪᱷᱟ, ᱟᱪᱪᱷᱟ, ᱚᱲᱟᱜ ᱨᱮ ᱵᱮᱱᱟᱣ ᱦᱩᱭᱩᱜᱼᱟ? ᱦᱳᱭ, ᱦᱚᱞᱚᱝ ᱦᱩᱞᱩᱝ ᱟᱹᱜᱩ ᱠᱟᱱ ᱫᱚ᱾ ᱦᱚᱞᱚᱝ, ᱦᱚᱞᱚᱝ ᱵᱟ? ᱦᱳᱭ, ᱦᱳᱭ᱾ ᱟᱪᱪᱷᱟ, ᱦᱚᱞᱚᱝ ᱛᱮ ᱦᱟᱸᱜ ᱞᱮᱴᱚᱭᱟᱵᱚᱱ᱾ ᱟᱨ ᱯᱤᱴᱷᱟᱹ ᱠᱚ ᱦᱚᱞᱚᱝ ᱠᱟᱛᱮ᱾ ᱦᱳᱭ᱾ ᱟᱪᱪᱷᱟ, ᱵᱩᱡᱷᱟᱹᱣᱮᱱᱟ ᱠᱟᱛᱷᱟ᱾ ᱛᱚ, ᱚᱱᱟ ᱵᱟᱠᱷᱨᱟ ᱦᱟᱴ ᱜᱮ ᱥᱮᱱ ᱦᱩᱭᱩᱜ ᱠᱟᱱᱟ᱾ ᱟᱫᱚ ᱦᱟᱴ ᱠᱷᱚᱡ ᱦᱟᱸᱜ ᱚᱱᱟ ᱠᱚ ᱠᱤᱨᱤᱧ ᱨᱮᱱᱟᱜ ᱯᱞᱟᱱ ᱢᱮᱱᱟᱜᱼᱟ᱾ ᱦᱳᱭ᱾ ᱟᱫᱚ ᱫᱮᱠᱷᱤ, ᱟᱹᱞᱤᱧ ᱥᱮᱱᱚᱜ ᱛᱮ ᱦᱟᱴ ᱵᱟᱞᱟ ᱠᱚ ᱨᱩᱣᱟᱹᱲᱟ ᱥᱮ ᱠᱚ ᱛᱟᱦᱮᱸ ᱠᱚᱜᱼᱟ ᱥᱮ ᱠᱚ ᱛᱟᱺᱜᱤ ᱞᱤᱧᱟ, ᱧᱮᱞᱟᱵᱚᱱ ᱥᱟᱠᱨᱟᱛ ᱦᱟᱴ ᱚᱠᱟ ᱞᱮᱠᱟ ᱡᱚᱢᱠᱟᱣ ᱟᱠᱟᱱᱟ, ᱠᱟᱹᱴᱤᱡ ᱵᱚᱱ ᱧᱮᱞ ᱫᱟᱲᱮᱭᱟᱜᱼᱟ ᱛᱤᱱᱟᱹᱜ ᱡᱚᱢᱠᱟᱣ ᱟᱠᱟᱱᱟ᱾ ᱦᱳᱭ, ᱦᱳᱭ᱾ ᱴᱷᱤᱠ ᱜᱮᱭᱟ, ᱛᱚᱵᱮ ᱥᱮᱴᱮᱨ ᱞᱮᱱ ᱜᱮᱵᱚᱱ, ᱟᱫᱚ ᱦᱟᱸᱜ ᱵᱚᱱ ᱧᱮᱞ ᱫᱟᱲᱮᱭᱟᱜᱼᱟ ᱚᱠᱟ ᱞᱮᱠᱟ ᱦᱟᱸᱜ ᱡᱚᱢᱠᱟᱣ ᱟᱠᱟᱱᱟ᱾ ᱥᱟᱱᱟᱢ ᱠᱚ ᱱᱚᱜᱼᱚᱭ ᱯᱮ ᱧᱮᱞ ᱫᱟᱲᱮᱭᱟᱜ ᱠᱟᱱ ᱛᱟᱵᱚᱱᱟ, ᱱᱤᱛ ᱫᱚ ᱟᱛᱨᱟ ᱟᱛᱨᱤ ᱞᱮ ᱥᱮᱴᱮᱨ ᱠᱟᱜᱼᱟ, ᱢᱮᱱᱫᱚ ᱟᱛᱨᱟ ᱦᱚᱨ ᱞᱮ ᱥᱮᱴᱮᱨ ᱟᱠᱟᱱᱟ᱾ ᱟᱨ ᱠᱟᱹᱡ ᱠᱷᱟᱱ ᱜᱮ ᱦᱟᱸᱜ ᱦᱟᱴ ᱞᱮ ᱥᱮᱴᱮᱨᱟ᱾ ᱢᱮᱱᱠᱷᱟᱱ ᱵᱤᱴᱤ ᱟᱹᱰᱤ ᱜᱟᱱᱮ ᱰᱤᱥᱴᱟᱵ ᱮᱜᱼᱟ᱾ ᱵᱤᱴᱤ ᱞᱟᱹᱭᱮᱜᱼᱟᱭ, "ᱞᱚᱜᱚᱱ ᱧᱚᱜ ᱪᱟᱹᱞᱩᱭ ᱢᱮ, ᱞᱚᱜᱚᱱ ᱧᱚᱜ ᱵᱟ ᱪᱟᱹᱞᱩᱭ ᱢᱮ, ᱞᱚᱜᱚᱱ ᱵᱚᱱ ᱥᱮᱴᱮᱨᱚᱜᱼᱟ ᱦᱟᱴ, ᱞᱟᱹᱰᱩᱧ ᱡᱚᱢᱟ, ᱤᱧ ᱫᱚ ᱞᱟᱹᱰᱩᱧ ᱡᱚᱢᱟ", ᱵᱤᱴᱤ ᱞᱟᱹᱭᱮᱜᱼᱟᱭ᱾ ᱧᱮᱞᱮᱭᱟ ᱵᱚᱱ ᱵᱤᱴᱤ ᱚᱠᱟ ᱞᱮᱠᱟᱭ ᱨᱚᱲᱮᱜᱼᱟᱭ᱾ ᱥᱟᱱᱟᱢ ᱠᱚ ᱱᱚᱜᱼᱚᱭ ᱯᱮ ᱧᱮᱞ ᱫᱟᱲᱮᱭᱟᱭ ᱠᱟᱱ ᱛᱟᱵᱚᱱᱟ ᱵᱤᱴᱤ ᱚᱠᱟ ᱞᱮᱠᱟ ᱞᱟᱹᱭᱮᱜᱼᱟᱭ, "ᱞᱚᱜᱚᱱ ᱧᱚᱜ ᱦᱟᱴ ᱵᱚᱱ ᱥᱮᱱᱚᱜᱼᱟ, ᱞᱚᱜᱚᱱ ᱧᱚᱜ ᱦᱟᱴ ᱵᱚᱱ ᱥᱮᱱᱚᱜᱼᱟ, ᱞᱚᱜᱚᱱ ᱧᱚᱜ ᱤᱧ ᱞᱟᱹᱰᱩᱧ ᱡᱚᱢᱟ᱾" ᱩᱱᱤ ᱵᱤᱴᱤ ᱚᱠᱟ ᱞᱮᱠᱟᱭ ᱠᱚᱭᱚᱜ ᱠᱟᱜᱼᱟᱭ, ᱵᱟᱭ ᱧᱮᱞ ᱴᱷᱤᱠᱟᱹᱜ ᱠᱟᱱᱟᱭ ᱡᱟᱹᱥᱛᱤ ᱫᱚ, ᱯᱟᱹᱪᱷᱞᱟᱹ ᱥᱮᱫ ᱨᱮ ᱢᱮᱱᱟᱭᱟ᱾ ᱚᱠᱟ ᱞᱮᱠᱟᱭ ᱨᱟᱜᱮᱜᱼᱟᱭ, ᱠᱷᱟᱹᱞᱤ ᱟᱸᱫᱳᱲ ᱪᱟᱵᱟ ᱠᱟᱜᱼᱟᱭ ᱵᱤᱴᱤ, ᱠᱷᱟᱹᱞᱤᱢ ᱟᱸᱫᱳᱲ ᱪᱟᱵᱟ ᱠᱟᱜᱼᱟ᱾ ᱥᱟᱠᱨᱟᱛ ᱥᱮᱴᱮᱨᱚᱜ ᱠᱟᱱ ᱠᱷᱟᱹᱛᱤᱨ ᱵᱟ, ᱦᱮᱸ? ᱟᱹᱰᱤ ᱡᱳᱨᱮᱢ ᱟᱸᱫᱳᱲ ᱫᱟᱲᱮᱭᱟᱜ ᱠᱟᱱᱟ ᱵᱟ? ᱴᱷᱤᱠ ᱜᱮᱭᱟ, ᱴᱷᱤᱠ ᱜᱮᱭᱟ, ᱟᱵᱚ ᱵᱚᱱ ᱥᱮᱴᱮᱨᱚᱜᱼᱟ᱾ ᱥᱮᱴᱮᱨ ᱞᱮᱱᱠᱷᱟᱱ ᱞᱟᱹᱰᱩ ᱦᱚᱸᱵᱚᱱ ᱠᱤᱨᱤᱧᱟ, ᱡᱷᱚᱛᱚᱱᱟᱜ ᱵᱚᱱ ᱠᱤᱨᱤᱧᱟ, ᱦᱳᱭ ᱱᱟ? ᱞᱚᱜᱚᱱ ᱧᱚᱜ ᱜᱮᱵᱚᱱ ᱥᱮᱱᱚᱜ ᱠᱟᱱᱟ, ᱟᱫᱚ ᱪᱮᱫ ᱤᱧ ᱚᱴᱟᱝᱚᱜᱼᱟ ᱥᱮ ᱪᱮᱫ? ᱦᱚᱸ, ᱴᱷᱤᱠ ᱜᱮᱭᱟ, ᱴᱷᱤᱠ ᱜᱮᱭᱟ᱾ ᱴᱷᱤᱠᱟᱹ ᱠᱮᱜ ᱟᱹᱧ, ᱴᱷᱤᱠᱟᱹ ᱠᱮᱜ ᱟᱹᱧ, ᱟᱢᱟᱜ ᱠᱟᱛᱷᱟ ᱤᱧᱤᱧ ᱴᱷᱤᱠᱟᱹ ᱠᱮᱜᱼᱟ᱾ ᱥᱮᱱᱚᱜ ᱠᱟᱱᱟ ᱵᱚᱱ, ᱥᱮᱴᱮᱨᱚᱜᱼᱟ ᱵᱚᱱ ᱦᱟᱸᱜ ᱞᱚᱜᱚᱱ ᱧᱚᱜ᱾ ᱦᱩᱭᱱᱟ? ᱵᱤᱴᱤ, ᱟᱞᱚ, ᱟᱞᱚ, ᱟᱞᱚᱢ ᱨᱟᱜᱟ, ᱟᱞᱚᱢ ᱨᱟᱜᱟ᱾ ᱴᱷᱤᱠ ᱜᱮᱭᱟ, ᱴᱷᱤᱠ ᱜᱮᱭᱟ, ᱥᱮᱴᱮᱨᱚᱜᱼᱟ ᱵᱚᱱ ᱦᱟᱸᱜ᱾ ᱜᱟᱛᱮ ᱠᱚ, ᱟᱹᱭᱩᱵ ᱪᱟᱵᱟᱭᱮᱱᱟ, ᱯᱩᱨᱟᱹ ᱟᱹᱭᱩᱵ ᱪᱟᱵᱟᱭᱮᱱᱟ᱾ ᱱᱤᱛ ᱮᱱᱟ ᱦᱟᱴ ᱵᱟᱴ ᱠᱟᱛᱮ ᱞᱤᱧ ᱪᱟᱵᱟᱭᱮᱜᱼᱟ, ᱢᱮᱱᱫᱚ ᱱᱩᱱᱟᱹᱜ ᱵᱷᱤᱲᱟ ᱦᱟᱴ ᱨᱮ ᱛᱟᱲᱟᱢ ᱵᱟᱝ ᱜᱟᱱᱚᱜ ᱠᱟᱱᱟ, ᱢᱩᱥᱠᱤᱞ ᱪᱟᱵᱟᱭᱮᱱᱟᱹᱧ᱾ ᱮᱱᱛᱮ ᱨᱮᱦᱚᱸ ᱱᱟᱥᱮ ᱱᱟᱥᱮ ᱛᱮ ᱡᱮᱦᱩ ᱦᱟᱴ ᱵᱟᱴ ᱦᱩᱭᱱᱟ, ᱦᱩᱭ ᱠᱟᱛᱮ ᱱᱚᱜᱼᱚᱭ ᱱᱤᱛ ᱮᱱᱟ ᱞᱤᱧ ᱚᱰᱚᱠᱮᱱᱟ᱾ ᱱᱤᱛᱚᱜ ᱡᱟᱥᱴ ᱟᱹᱭᱩᱵ ᱮᱱᱟ, ᱤᱱᱟᱹ ᱛᱟᱭᱚᱢ ᱦᱟᱸᱜ ᱚᱲᱟᱜ ᱥᱮᱫ ᱨᱩᱣᱟᱹᱲ ᱦᱩᱭᱩᱜᱼᱟ᱾ ᱧᱮᱞᱟᱵᱚᱱ ᱦᱟᱸᱜ ᱚᱲᱟᱜ ᱛᱤᱱ ᱨᱮᱞᱤᱧ ᱥᱮᱴᱮᱨᱚᱜ ᱠᱟᱱᱟ᱾ ᱵᱤᱴᱤ ᱠᱟᱹᱴᱤᱡ ᱟᱹᱰᱤ ᱜᱟᱱᱮ ᱡᱟᱹᱨᱤ ᱧᱚᱜ ᱠᱮᱜᱼᱟᱭ, ᱵᱤᱴᱤ ᱟᱹᱰᱤ ᱡᱳᱨᱮ ᱡᱟᱹᱨᱤ ᱠᱮᱜᱼᱟᱭ᱾ ᱱᱚᱝᱠᱟᱭ ᱨᱟᱜ ᱠᱮᱜᱼᱟᱭ ᱦᱟᱴ ᱛᱟᱞᱟ ᱠᱚᱨᱮ, ᱞᱟᱡᱟᱣ ᱜᱮᱢ ᱵᱩᱡᱷᱟᱹᱣᱟ, ᱦᱚᱲ ᱠᱚᱢᱟ ᱠᱚ ᱠᱚᱭᱚᱜ ᱠᱮᱫ ᱞᱤᱧᱟ᱾ ᱱᱚᱝᱠᱟ ᱠᱟᱛᱷᱟ, ᱴᱷᱤᱠ ᱜᱮᱭᱟ, ᱧᱮᱞᱟᱵᱚᱱ᱾ ᱱᱤᱛᱚᱜ ᱫᱚᱭ ᱛᱷᱤᱨ ᱛᱟᱨ ᱠᱟᱱᱟᱭ, ᱡᱟᱹᱯᱤᱫ ᱩᱛᱟᱹᱨ ᱠᱟᱜᱼᱟᱭ᱾ ᱚᱲᱟᱜ ᱥᱮᱴᱮᱨ ᱛᱟᱭᱚᱢ ᱦᱟᱸᱜ ᱮᱵᱷᱮᱱᱚᱜᱼᱟᱭ, ᱟᱨᱦᱚᱸ ᱵᱷᱤᱞᱠᱤ ᱫᱮᱠᱷᱟᱣ ᱛᱟᱭᱟᱭ ᱦᱟᱸᱜ, ᱥᱟᱠᱨᱟᱛ ᱨᱮᱱᱟᱜ ᱵᱷᱤᱞᱠᱤ᱾ ᱧᱮᱞᱟᱵᱚᱱ ᱦᱟᱸᱜ ᱵᱚᱱ ᱥᱮᱴᱮᱨ ᱞᱮᱱ ᱜᱮ᱾ 1 ᱜᱷᱚᱱᱴᱟ ᱛᱟᱭᱚᱢ᱾ ᱥᱟᱱᱟᱢ ᱠᱚ ᱱᱚᱜᱼᱚᱭ ᱯᱮ ᱧᱮᱞ ᱫᱟᱲᱮᱭᱟᱜ ᱠᱟᱱ ᱛᱟᱵᱚᱱᱟ, ᱥᱟᱠᱨᱟᱛ ᱦᱟᱴ, ᱥᱟᱠᱨᱟᱛ ᱦᱟᱴ ᱵᱟᱹᱧ ᱛᱩᱞ ᱫᱟᱲᱮᱭᱟᱜ ᱠᱟᱱᱟ, ᱢᱮᱱᱫᱚ ᱟᱹᱰᱤ ᱠᱚᱥᱴᱚ ᱛᱮ ᱱᱚᱰᱮᱧ ᱟᱹᱜᱩ ᱠᱮᱜᱼᱟ᱾ ᱱᱤᱛᱚᱜ ᱵᱚᱱ ᱧᱮᱞᱟ ᱪᱮᱫ ᱠᱚᱞᱤᱧ ᱦᱟᱴ ᱠᱟᱜᱼᱟ᱾ ᱠᱟᱹᱴᱤᱡ ᱛᱟᱞᱟᱝ ᱱᱟᱥᱮᱱᱟᱜ ᱵᱚᱱ ᱛᱩᱱᱠᱷᱤ ᱛᱚᱞᱟᱥ ᱧᱚᱜᱟ, ᱠᱟᱹᱴᱤᱡ ᱵᱚᱱ ᱧᱮᱞ ᱧᱚᱜᱟ ᱪᱮᱫ ᱠᱚ ᱦᱟᱴ ᱦᱩᱭ ᱟᱠᱟᱱᱟ᱾ ᱥᱟᱱᱟᱢ ᱠᱚ ᱱᱚᱜᱼᱚᱭ ᱯᱮ ᱧᱮᱞ ᱫᱟᱲᱮᱭᱟᱜ ᱠᱟᱱ ᱛᱟᱵᱚᱱᱟ, ᱱᱚᱣᱟ ᱫᱚ ᱦᱩᱭᱩᱜ ᱠᱟᱱᱟ ᱠᱷᱟᱹᱡᱟᱹᱲᱤ᱾ ᱠᱷᱟᱹᱡᱟᱹᱲᱤ ᱫᱚᱨᱠᱟᱨᱚᱜᱼᱟ ᱥᱟᱠᱨᱟᱛ ᱨᱮ, ᱡᱷᱚᱛᱚ ᱦᱚᱲ ᱵᱚᱱ ᱵᱟᱲᱟᱭᱟ ᱠᱷᱟᱹᱡᱟᱹᱲᱤ᱾ ᱤᱱᱟᱹ ᱛᱟᱭᱚᱢ ᱠᱷᱟᱹᱡᱟᱹᱲᱤ ᱥᱟᱞᱟᱜ ᱟᱨ ᱢᱤᱫ ᱡᱤᱱᱤᱥ ᱫᱚᱨᱠᱟᱨᱚᱜᱼᱟ, ᱚᱱᱟ ᱦᱚᱸ ᱟᱹᱜᱩ ᱦᱩᱭ ᱟᱠᱟᱱᱟ᱾ ᱚᱱᱟ ᱫᱚ ᱦᱩᱭᱩᱜ ᱠᱟᱱᱟ ᱱᱚᱜᱼᱚᱭ ᱱᱚᱣᱟ, ᱱᱚᱜᱼᱚᱭ ᱱᱚᱣᱟ ᱡᱤᱱᱤᱥ ᱦᱚᱸ ᱠᱷᱟᱹᱡᱟᱹᱲᱤ ᱥᱟᱞᱟᱜ ᱫᱚᱨᱠᱟᱨᱚᱜ ᱜᱮᱭᱟ᱾ ᱢᱮᱱᱫᱚ ᱱᱚᱣᱟ ᱫᱚ ᱦᱟᱸᱜ ᱛᱟᱵᱮᱱ ᱠᱟᱱᱟ, ᱦᱮᱸ᱾ ᱟᱪᱪᱷᱟ, ᱠᱷᱟᱹᱡᱟᱹᱲᱤ ᱟᱨ ᱛᱟᱵᱮᱱ ᱱᱟᱣᱟ ᱦᱟᱴᱟᱜ ᱨᱮ ᱥᱤᱯᱤ ᱦᱩᱭᱩᱜᱼᱟ᱾ ᱪᱮᱫ ᱥᱟᱞᱟᱜ? ᱜᱩᱲ ᱥᱟᱞᱟᱜ᱾ ᱚᱱᱟ ᱦᱚᱸ ᱠᱟᱹᱴᱤᱡ ᱵᱚᱱ ᱧᱮᱞᱟ᱾ ᱟᱪᱪᱷᱟ, ᱜᱩᱲ ᱥᱟᱞᱟᱜ ᱥᱤᱯᱤ ᱦᱩᱭᱩᱜᱼᱟ᱾ ᱜᱩᱲ ᱠᱟᱹᱴᱤᱡ ᱵᱚᱱ ᱧᱮᱞᱟ᱾ ᱟᱪᱪᱷᱟ, ᱚᱱᱟ ᱜᱩᱲ ᱠᱟᱹᱴᱤᱡ ᱵᱚᱱ ᱧᱮᱞᱟ᱾ ᱱᱚᱜᱼᱚᱭ ᱱᱚᱣᱟ, ᱦᱚᱸ, ᱱᱚᱜᱼᱚᱭ ᱱᱚᱣᱟ ᱫᱚ ᱜᱩᱲ ᱠᱟᱱᱟ᱾ ᱚᱱᱟ ᱫᱚ ᱠᱷᱟᱹᱡᱟᱹᱲᱤ ᱟᱨ ᱛᱟᱵᱮᱱ ᱥᱟᱞᱟᱜ ᱱᱚᱣᱟ ᱜᱩᱲ ᱢᱮᱥᱟ ᱠᱟᱛᱮ ᱯᱩᱨᱟᱹ ᱥᱤᱯᱤ ᱦᱩᱭᱩᱜᱼᱟ ᱱᱟᱣᱟ ᱦᱟᱴᱟᱜ ᱨᱮ, ᱦᱮᱸ᱾ ᱦᱟᱴᱟᱜ ᱟᱨ ᱠᱟᱨᱟᱦᱤ ᱟᱨ ᱴᱩᱠᱩᱡ, ᱚᱱᱟ ᱠᱚᱫᱚ ᱦᱟᱸᱜ ᱢᱟᱲᱟᱝ ᱨᱮᱞᱮ ᱦᱟᱴ ᱠᱟᱜᱼᱟ᱾ ᱚᱱᱟ ᱫᱚ ᱦᱟᱸᱜ ᱦᱟᱱᱛᱮ ᱵᱟᱦᱨᱮ ᱯᱟᱥᱴᱟ ᱨᱮᱞᱮ ᱫᱚᱦᱚ ᱠᱟᱜᱼᱟ᱾ ᱚᱲᱟᱜ ᱵᱷᱤᱛᱤᱨ ᱫᱚ ᱦᱟᱸᱜ ᱡᱚᱢ ᱡᱚᱢ ᱡᱤᱱᱤᱥ ᱦᱟᱸᱜ ᱟᱫᱮᱨ ᱠᱟᱜᱼᱟ᱾ ᱱᱚᱜᱼᱚᱭ ᱜᱩᱲ ᱦᱩᱭᱱᱟ᱾ ᱟᱪᱪᱷᱟ, ᱜᱩᱲ ᱦᱩᱭᱱᱟ᱾ ᱤᱱᱟᱹᱛᱮ ᱠᱟᱹᱴᱤᱡ ᱪᱷᱟᱸᱠᱟ ᱪᱷᱟᱸᱠᱤ ᱢᱟ ᱫᱚᱨᱠᱟᱨ ᱜᱮ, ᱠᱟᱹᱴᱤᱡ ᱥᱟᱠᱨᱟᱛ ᱞᱮᱠᱟᱱ ᱫᱤᱱ ᱨᱮ᱾ ᱚᱱᱟ ᱵᱟᱠᱷᱨᱟ, ᱪᱷᱟᱸᱠᱟ ᱪᱷᱟᱸᱠᱤ ᱵᱟᱠᱷᱨᱟ ᱠᱟᱹᱴᱤᱡ ᱵᱮᱥᱚᱱ ᱟᱹᱜᱩ ᱦᱩᱭ ᱟᱠᱟᱱᱟ, ᱦᱩᱭᱱᱟ ᱥᱮ? ᱠᱟᱹᱴᱤᱡ ᱦᱟᱸᱜ ᱡᱟᱦᱟᱱᱟᱜ ᱠᱚᱜᱮ ᱪᱷᱟᱸᱠᱟᱣ ᱵᱟᱲᱟ ᱦᱩᱭᱩᱜᱼᱟ, ᱯᱟᱸᱯᱚᱲ ᱠᱚ, ᱱᱩᱲᱤ ᱠᱚ, ᱟᱨ ᱡᱟᱦᱟᱸ ᱞᱮᱠᱟ ᱢᱟᱱᱮ ᱪᱷᱟᱸᱠᱟᱣ ᱞᱮᱠᱟᱱ ᱡᱤᱱᱤᱥ, ᱯᱤᱴᱷᱟᱹ ᱢᱮᱱᱟᱜ ᱟᱠᱟᱫᱼᱟ, ᱪᱷᱟᱸᱠᱟᱣ ᱞᱮᱠᱟᱱᱟᱜ ᱡᱤᱱᱤᱥ, ᱚᱱᱟ ᱰᱤᱡᱟᱭᱤᱱ ᱯᱤᱴᱷᱟᱹ, ᱱᱟᱣᱟ ᱱᱟᱣᱟ ᱯᱤᱴᱷᱟᱹ᱾ ᱟᱪᱪᱷᱟ, ᱟᱨ ᱧᱮᱞᱟᱵᱚᱱ ᱦᱟᱸᱜ, ᱚᱱᱟ ᱫᱚ ᱜᱟᱯᱟ ᱩᱛᱟᱹᱨ ᱵᱚᱱ ᱧᱮᱞᱟ᱾ ᱟᱪᱪᱷᱟ, ᱪᱮᱫ ᱠᱚ ᱦᱮᱡ ᱟᱠᱟᱱᱟ? ᱱᱚᱜᱼᱚᱭ ᱱᱚᱣᱟ ᱢᱤᱫᱴᱮᱱ, ᱱᱚᱣᱟ ᱫᱚ ᱥᱚᱨᱚᱯ ᱯᱚᱠᱮᱴ ᱠᱟᱱᱟ᱾ ᱤᱧ ᱞᱤᱧ ᱪᱷᱟᱸᱠᱟᱣ ᱡᱤᱱᱤᱥ ᱠᱟᱱᱟ ᱪᱮᱫ ᱪᱚᱝ, ᱱᱚᱣᱟ ᱫᱚ ᱡᱚᱢ ᱡᱤᱱᱤᱥ ᱫᱚ ᱵᱟᱝ ᱠᱟᱱᱟ, ᱥᱚᱨᱚᱯ ᱯᱚᱠᱮᱴ ᱠᱟᱱᱟ᱾ ᱟᱪᱪᱷᱟ, ᱪᱟᱵᱟᱭᱮᱱᱟ᱾ ᱱᱚᱜᱼᱚᱭ ᱱᱚᱣᱟ ᱫᱚ ᱡᱚᱢ ᱡᱤᱱᱤᱥ ᱜᱮᱭᱟ᱾ ᱱᱚᱣᱟ ᱫᱚ ᱱᱩᱲᱤᱭᱟᱹ ᱠᱟᱱᱟ᱾ ᱱᱩᱲᱤᱭᱟᱹ ᱦᱚᱸ ᱠᱟᱹᱴᱤᱡ ᱦᱟᱸᱜ ᱢᱮᱥᱟ ᱦᱩᱭᱩᱜ ᱠᱷᱟᱱ ᱠᱟᱹᱴᱤᱡ ᱴᱮᱥᱴ ᱴᱟ ᱵᱷᱮᱜᱟᱨ ᱵᱩᱡᱷᱟᱹᱜᱼᱟ᱾ ᱚᱱᱟ ᱯᱤᱴᱷᱟᱹ ᱠᱚᱨᱮ ᱦᱟᱸᱜ ᱢᱮᱥᱟ ᱦᱩᱭᱩᱜᱼᱟ ᱱᱩᱲᱤᱭᱟᱹ, ᱦᱮᱸ᱾ ᱱᱚᱣᱟ ᱫᱚ ᱢᱤᱫᱴᱮᱱ ᱵᱷᱮᱜᱟᱨ ᱛᱮ ᱩᱫᱩᱜ ᱟᱠᱟᱱᱟ ᱱᱩᱲᱤᱭᱟᱹ ᱢᱤᱫᱴᱮᱱ᱾ ᱟᱪᱪᱷᱟ, ᱱᱚᱜᱼᱚ ᱱᱚᱣᱟ ᱫᱚ ᱦᱟᱸᱜ ᱱᱩᱲᱤ ᱠᱚ ᱜᱤᱫᱽᱨᱟᱹ ᱠᱚ ᱦᱟᱸᱜ ᱦᱮᱱᱟᱜ ᱠᱚᱣᱟ ᱛᱚ, ᱟᱞᱮ ᱨᱮᱱ ᱟᱹᱰᱤ ᱜᱟᱱ ᱦᱮᱱᱟᱜ ᱠᱚᱣᱟ ᱫᱟᱫᱟ ᱛᱟᱠᱚ ᱨᱮᱱ, ᱩᱱᱠᱩ ᱠᱚ ᱦᱟᱸᱜ ᱱᱚᱣᱟ ᱠᱚᱫᱚ ᱦᱟᱸᱜ ᱠᱚ ᱡᱚᱢᱟ, ᱩᱱᱠᱩ ᱠᱚ ᱵᱟᱠᱷᱨᱟ ᱟᱹᱜᱩ ᱟᱠᱟᱱᱟ᱾ ᱟᱪᱪᱷᱟ, ᱦᱩᱭᱱᱟ᱾ ᱛᱟᱨᱯᱚᱨᱮ ᱱᱚᱣᱟ ᱫᱚ ᱪᱤᱱᱤ, ᱪᱤᱱᱤ ᱟᱹᱜᱩ ᱟᱠᱟᱱᱟ᱾ ᱪᱤᱱᱤ ᱦᱟᱸᱜ, ᱪᱤᱱᱤ ᱦᱚᱸ ᱫᱚᱨᱠᱟᱨᱚᱜ ᱜᱮᱭᱟ ᱦᱟᱸᱜ, ᱪᱤᱱᱤ ᱵᱟᱠᱷᱟᱡ ᱦᱮᱲᱮᱢ ᱵᱟᱝ ᱵᱩᱡᱷᱟᱹᱜᱼᱟ᱾ ᱟᱪᱪᱷᱟ, ᱪᱤᱱᱤ ᱦᱩᱭᱱᱟ᱾ ᱟᱪᱪᱷᱟ, ᱱᱚᱜᱼᱚᱭ ᱱᱚᱣᱟ ᱫᱚ ᱦᱟᱸᱜ ᱢᱤᱫᱴᱟᱝ ᱥᱩᱱᱩᱢ ᱠᱟᱱᱟ, ᱱᱚᱣᱟ ᱫᱚ ᱥᱩᱱᱩᱢ ᱦᱟᱸᱜ᱾ ᱟᱪᱪᱷᱟ, ᱱᱚᱜᱼᱚᱭ ᱱᱚᱣᱟ ᱢᱤᱫᱴᱟᱝ ᱵᱟᱹᱧ ᱫᱮᱠᱷᱟᱣ ᱟᱠᱟᱫ ᱛᱟᱦᱮᱸ, ᱱᱚᱣᱟ ᱫᱚ ᱥᱚᱥ᱾ ᱱᱚᱜᱼᱚᱭ ᱱᱚᱣᱟ ᱫᱚ ᱦᱟᱸᱜ ᱴᱚᱢᱟᱴᱳ ᱥᱚᱥ ᱠᱟᱱᱟ ᱱᱚᱣᱟ ᱫᱚ, ᱟᱨ ᱱᱚᱣᱟ ᱫᱚ ᱪᱤᱞᱤ ᱥᱚᱥ᱾ ᱵᱟᱨᱭᱟ ᱦᱟᱸᱜ ᱠᱚᱢᱵᱟᱭᱤᱱ ᱱᱚᱣᱟ ᱫᱚ ᱦᱮᱡ ᱟᱠᱟᱱᱟ᱾ ᱴᱚᱢᱟᱴᱳ ᱥᱚᱥ, ᱪᱤᱞᱤ ᱥᱚᱥ ᱢᱮᱥᱟ ᱠᱟᱛᱮ ᱦᱟᱸᱜ ᱡᱚᱢ ᱞᱮᱠᱷᱟᱱ ᱠᱟᱹᱴᱤᱡ ᱛᱟᱞᱟᱝ ᱯᱩᱠᱲᱤ ᱠᱚ ᱥᱟᱞᱟᱜ ᱟᱹᱰᱤ ᱱᱟᱯᱟᱭ ᱵᱩᱡᱷᱟᱹᱜᱼᱟ᱾ ᱚᱱᱮ ᱚᱱᱠᱟᱱ ᱡᱤᱱᱤᱥ ᱠᱟᱱᱟ᱾ ᱱᱚᱣᱟ ᱫᱚ ᱯᱟᱯᱚᱲ ᱠᱟᱱᱟ, ᱯᱩᱨᱟᱹ ᱢᱤᱢᱤᱫ ᱵᱤᱛᱟᱹ ᱯᱟᱯᱚᱲ ᱟᱹᱜᱩ ᱦᱩᱭ ᱟᱠᱟᱱᱟ, ᱱᱚᱜᱼᱚᱭ ᱯᱮ ᱧᱮᱞ ᱫᱟᱲᱮᱭᱟᱜ ᱠᱟᱱ ᱛᱟᱵᱚᱱᱟ᱾ ᱚᱱᱟ ᱯᱟᱯᱚᱲ, ᱟᱪᱪᱷᱟ, ᱯᱟᱯᱚᱲ ᱦᱮᱡ ᱮᱱᱟ᱾ ᱟᱪᱪᱷᱟ, ᱱᱚᱣᱟ ᱫᱚ, ᱱᱚᱣᱟ ᱦᱚᱸ ᱚᱱᱠᱟᱱᱟᱜ ᱡᱤᱱᱤᱥ ᱠᱟᱱ ᱜᱮᱭᱟ, ᱪᱷᱟᱸᱠᱟᱣ ᱞᱮᱠᱟᱱ ᱡᱤᱱᱤᱥ ᱠᱟᱱ ᱜᱮᱭᱟ᱾ ᱟᱪᱪᱷᱟ, ᱤᱱᱟᱹ ᱛᱟᱭᱚᱢ ᱱᱚᱜᱼᱚᱭ ᱱᱚᱣᱟ ᱫᱚ ᱨᱤᱯᱷᱟᱭᱤᱱ ᱥᱩᱱᱩᱢ ᱠᱟᱱᱟ᱾ ᱱᱚᱣᱟ ᱛᱮᱫᱚ ᱪᱷᱟᱸᱠᱟᱣ ᱦᱩᱭᱩᱜᱼᱟ, ᱥᱩᱱᱩᱢᱴᱟᱜ ᱟᱹᱜᱩ ᱦᱩᱭ ᱟᱠᱟᱱᱟ᱾ ᱟᱪᱪᱷᱟ, ᱛᱟᱯᱚᱨᱮ ᱱᱚᱜᱼᱚᱭ ᱱᱚᱣᱟ ᱦᱚᱸ ᱚᱱᱠᱟᱱᱟᱜ ᱡᱤᱱᱤᱥ ᱜᱮ ᱦᱟᱸᱜ᱾ ᱟᱪᱪᱷᱟ, ᱟᱨ ᱪᱮᱫ ᱛᱟᱦᱮᱸᱭᱮᱱᱟ? ᱟᱪᱪᱷᱟ, ᱱᱚᱜᱼᱚᱭ ᱱᱚᱣᱟ ᱦᱚᱸ ᱚᱱᱠᱟᱱ ᱡᱤᱱᱤᱥ ᱜᱮ᱾ ᱟᱪᱪᱷᱟ, ᱟᱨ, ᱟᱪᱪᱷᱟ, ᱟᱨ ᱢᱤᱫ ᱦᱟᱹᱠᱩ ᱟᱨ ᱡᱤᱞ, ᱦᱟᱹᱠᱩ ᱟᱨ ᱡᱤᱞ ᱦᱚᱸ ᱟᱹᱜᱩ ᱦᱩᱭ ᱟᱠᱟᱱᱟ᱾ ᱡᱤᱞ ᱢᱮᱱ ᱫᱚ ᱦᱟᱸᱜ ᱟᱹᱜᱩ ᱦᱩᱭ ᱟᱠᱟᱱᱟ ᱦᱟᱴ ᱠᱷᱚᱡ ᱦᱟᱸᱜ ᱡᱤᱞ ᱟᱨ ᱦᱟᱹᱠᱩ᱾ ᱱᱚᱜᱼᱚ ᱱᱚᱣᱟ ᱦᱮᱸᱫᱮ ᱡᱩᱨᱤ ᱨᱮ ᱚᱠᱟ ᱨᱮᱪᱚᱝ ᱦᱟᱸᱜ ᱦᱮᱱᱟᱜᱼᱟ, ᱚᱱᱟ ᱵᱟᱹᱧ ᱴᱷᱤᱠᱟᱹ ᱫᱟᱲᱮᱭᱟᱜ ᱠᱟᱱᱟ, ᱡᱟᱭᱦᱳᱠ ᱢᱮᱱᱟᱜ ᱠᱟᱜᱼᱟ ᱦᱟᱹᱠᱩ ᱟᱨ ᱡᱤᱞ᱾ ᱟᱪᱪᱷᱟ, ᱦᱟᱹᱠᱩ ᱡᱤᱞ᱾ ᱛᱟᱯᱚᱨᱮ ᱱᱚᱜᱼᱚᱭ ᱱᱚᱣᱟ ᱨᱮ ᱦᱮᱱᱟᱜ ᱠᱟᱜᱼᱟ, ᱱᱚᱜᱼᱚᱭ ᱱᱚᱣᱟ ᱨᱮ, ᱱᱚᱜᱼᱚᱭ ᱯᱮ ᱧᱮᱞ ᱫᱟᱲᱮᱭᱟᱜ ᱠᱟᱱ ᱛᱟᱵᱚᱱᱟ, ᱱᱚᱣᱟ ᱫᱚ ᱟᱹᱣ, ᱱᱚᱣᱟ ᱫᱚ ᱠᱷᱚᱴᱟ, ᱠᱷᱚᱴᱟ ᱧᱚᱜ ᱦᱩᱭᱩᱜᱼᱟ ᱦᱟᱸᱜ, ᱡᱟᱦᱟᱸ ᱞᱮᱠᱟ ᱵᱤᱞᱟᱹᱛᱤ ᱠᱷᱚᱴᱟ, ᱟᱢᱲᱟ ᱠᱷᱚᱴᱟ, ᱱᱚᱣᱟ ᱫᱚ ᱟᱹᱣ ᱠᱷᱚᱴᱟ ᱦᱟᱸᱜ, ᱱᱚᱣᱟ ᱦᱟᱸᱜ ᱟᱹᱜᱩ ᱛᱚᱨᱟ ᱦᱩᱭ ᱟᱠᱟᱱᱟ᱾ ᱱᱚᱣᱟ ᱵᱮᱱᱟᱣ ᱠᱟᱛᱮ ᱡᱚᱢ ᱦᱩᱭᱩᱜᱼᱟ, ᱚᱠᱟ ᱞᱮᱠᱟ ᱦᱟᱸᱜ ᱧᱮᱞᱚᱜᱼᱟ᱾ ᱛᱚ ᱢᱚᱴᱟᱢᱩᱴᱤ ᱱᱚᱣᱟ ᱫᱚ ᱦᱟᱸᱜ, ᱢᱟᱱᱮ ᱠᱤᱪᱮᱱ ᱨᱩᱢ ᱵᱷᱤᱛᱤᱨ ᱨᱮᱱᱟᱜ ᱡᱤᱱᱤᱥ ᱦᱟᱸᱜ᱾ ᱤᱱᱟᱹ ᱫᱚ ᱵᱟᱦᱨᱮ ᱨᱮᱱᱟᱜ ᱢᱟ ᱛᱟᱦᱮᱱᱟ ᱦᱟᱸᱜ, ᱴᱩᱠᱩᱡ ᱛᱟᱦᱮᱱᱟ, ᱠᱟᱨᱟᱦᱤ ᱛᱟᱦᱮᱱᱟ, ᱦᱟᱴᱟᱜ ᱨᱮ ᱦᱟᱸᱜ ᱥᱤᱯᱤ ᱦᱩᱭᱩᱜᱼᱟ, ᱚᱱᱟ ᱢᱟ ᱦᱟᱸᱜ ᱵᱚᱱ ᱵᱟᱲᱟᱭᱟ᱾ ᱤᱱᱟᱹ ᱛᱟᱭᱚᱢ ᱯᱤᱴᱷᱟᱹ ᱦᱚᱞᱚᱝ ᱦᱮᱱᱟᱜᱼᱟ, ᱦᱚᱞᱚᱝ ᱠᱚ ᱦᱟᱸᱜ ᱨᱮᱰᱤ ᱟᱠᱟᱱᱟ, ᱟᱨ ᱦᱟᱺᱰᱤ ᱠᱚ ᱦᱟᱸᱜ ᱵᱚᱸᱜᱟ ᱦᱩᱭᱩᱜᱼᱟ, ᱚᱱᱟ ᱠᱚ ᱦᱟᱸᱜ ᱵᱚᱱ ᱵᱟᱲᱟᱭ ᱜᱮ᱾ ᱟᱪᱪᱷᱟ, ᱤᱱᱟᱹ ᱛᱟᱭᱚᱢ ᱟᱨ ᱪᱮᱫ ᱛᱟᱦᱮᱱᱟ ᱵᱟᱹᱠᱤ? ᱢᱚᱴᱟᱢᱩᱴᱤ ᱡᱚᱛᱚᱱᱟᱜ ᱟᱹᱜᱩ ᱦᱩᱭ ᱟᱠᱟᱱᱟ, ᱫᱮᱥᱤ ᱦᱟᱹᱠᱩ ᱠᱚ ᱡᱚᱛᱚ ᱠᱚ ᱨᱮᱰᱤ ᱟᱠᱟᱱᱟ, ᱡᱚᱛᱚ᱾ ᱟᱨ ᱱᱚᱣᱟ ᱫᱚ ᱦᱟᱸᱜ, ᱱᱚᱣᱟ ᱵᱷᱤᱰᱤᱭᱳ ᱫᱚ ᱦᱟᱸᱜ ᱱᱤᱱᱟᱹᱜ ᱫᱷᱟᱹᱵᱤᱡ ᱜᱮ, ᱱᱚᱣᱟ ᱫᱚ ᱦᱟᱴᱵᱟᱴ ᱨᱮᱱᱟᱜ ᱵᱷᱤᱰᱤᱭᱳ ᱠᱟᱱᱟ᱾ ᱟᱨ ᱱᱤᱭᱟᱹ ᱛᱟᱭᱚᱢ ᱦᱟᱸᱜ ᱚᱱᱟ ᱪᱚᱸᱫᱟ ᱵᱟᱥᱟᱝ ᱵᱷᱤᱰᱤᱭᱳ ᱟᱨ ᱵᱟᱝ ᱥᱟᱠᱨᱟᱛ ᱨᱮ ᱦᱟᱸᱜ ᱚᱱᱟ ᱤᱥᱤᱱ ᱠᱟᱛᱮ ᱡᱚᱢ ᱨᱮᱱᱟᱜ ᱵᱷᱤᱰᱤᱭᱳ, ᱚᱱᱮ ᱚᱱᱟ ᱠᱚ ᱯᱟᱞᱮ ᱦᱟᱸᱜ ᱢᱤᱫᱴᱟᱝ ᱵᱮᱱᱟᱜᱼᱟ ᱦᱟᱸᱜ, ᱧᱮᱞᱟᱵᱚᱱ᱾ ᱴᱷᱤᱠ ᱜᱮᱭᱟ, ᱛᱚᱵᱮ ᱧᱮᱞ ᱠᱮᱫ ᱛᱟᱵᱚᱱᱟᱯᱮ ᱪᱮᱫ ᱠᱚ ᱟᱹᱜᱩ ᱟᱠᱟᱱᱟ, ᱵᱟᱫ ᱵᱟᱹᱠᱤ ᱟᱨᱦᱚᱸ ᱢᱮᱱᱟᱜ ᱠᱟᱜ ᱜᱮᱭᱟ, ᱡᱚᱛᱚ ᱵᱮᱱᱟᱣ ᱪᱟᱵᱟ ᱞᱮᱠᱷᱟᱱ ᱦᱟᱸᱜ ᱟᱨᱦᱚᱸ ᱫᱮᱠᱷᱟᱣ ᱪᱟᱵᱟ ᱞᱮᱠᱷᱟᱱ ᱟᱨᱦᱚᱸ ᱚᱠᱛᱚ ᱟᱹᱰᱤ ᱡᱤᱞᱤᱧᱚᱜᱼᱟ᱾ ᱚᱱᱟ ᱠᱷᱟᱹᱛᱤᱨ ᱱᱚᱰᱮ ᱜᱮ ᱱᱚᱣᱟ ᱵᱷᱤᱰᱤᱭᱳ ᱫᱚᱧ ᱢᱩᱪᱟᱹᱫᱮᱜᱼᱟ᱾ ᱦᱮᱸ, ᱟᱨ ᱢᱤᱫᱴᱮᱱ ᱵᱷᱤᱰᱤᱭᱳ ᱨᱮ ᱦᱟᱸᱜ ᱵᱚᱱ ᱧᱮᱯᱮᱞᱟ᱾ ᱢᱟ ᱮᱱᱠᱷᱟᱱ ᱢᱩᱪᱟᱹᱫ ᱨᱮ ᱥᱟᱱᱟᱢ ᱠᱚ ᱜᱚᱰ ᱡᱚᱦᱟᱨ᱾